ᱥᱟᱱᱟᱢ ᱯᱟᱹᱴᱷᱩᱣᱟᱹ ᱠᱚ ᱨᱚᱰᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱟᱨ ᱡᱚᱛᱚ ᱯᱟᱹᱴᱷᱩᱣᱟᱹ ᱠᱚ ᱚᱞ, ᱜᱮᱭᱟᱱ ᱥᱮᱭᱟᱱ, ᱜᱩᱱ ᱵᱤᱨᱫᱟᱹ ᱱᱟᱭᱛᱮ ᱱᱟᱯᱟᱭ ᱛᱮ ᱵᱟᱲᱮ ᱟᱨᱡᱟᱣ ᱡᱚᱝ ᱥᱤᱨᱡᱟᱹᱣ ᱡᱚᱝ ᱯᱮ᱾ ᱪᱮᱫᱟᱜ ᱪᱮ ᱟᱵᱚᱣᱟᱜ ᱫᱚ ᱚᱞ ᱜᱮ ᱡᱚᱛᱚ ᱠᱷᱚᱱᱟᱝ ᱢᱟᱨᱟᱝᱟ᱾ ᱪᱮᱫ ᱞᱮᱠᱟᱨᱮ? ᱡᱟᱦᱟᱸ ᱛᱤᱥ ᱜᱮ ᱢᱤᱫᱴᱤᱡ ᱜᱤᱫᱽᱨᱟᱹᱭ ᱡᱟᱱᱟᱢᱮᱱ ᱯᱚᱨᱮ 5 ᱵᱚᱪᱷᱚᱨ ᱠᱷᱟᱱ ᱜᱮ ᱩᱱᱤ ᱟᱥᱲᱟ ᱛᱮᱵᱚᱱ ᱵᱷᱮᱡᱟᱭᱮ ᱠᱟᱱᱟ᱾ ᱚᱱᱟᱛᱮ ᱚᱞᱚᱜ ᱫᱚ ᱟᱹᱰᱤ ᱢᱟᱨᱟᱝ ᱡᱤᱱᱤᱥ ᱠᱟᱱᱟ᱾ ᱚᱞᱚᱜ ᱵᱮᱜᱚᱨ ᱟᱵᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱚᱱᱟᱛᱮ ᱱᱤᱛᱚᱜ ᱟᱵᱚ ᱜᱮᱭᱟᱱ ᱥᱮᱭᱟᱱ ᱜᱩᱱ ᱵᱤᱨᱫᱟᱹ ᱵᱟᱹᱱᱩᱜ ᱛᱮ ᱱᱤᱛᱚᱜ ᱟᱵᱚ ᱱᱚᱜᱼᱚᱭ ᱱᱚᱝᱠᱟ ᱦᱤᱴᱟᱹᱝ ᱡᱟᱲᱟᱝ ᱦᱟᱸᱰᱮ ᱱᱟᱰᱮ ᱢᱮᱱᱟᱜ ᱵᱚᱱᱟ᱾ ᱚᱱᱟᱛᱮ ᱡᱟᱦᱟᱸ ᱨᱮᱜᱮ ᱵᱚᱱ ᱛᱟᱦᱮᱱᱟ, ᱚᱞᱚᱜ ᱢᱟ, ᱯᱟᱲᱦᱟᱜ ᱢᱟ, ᱜᱮᱭᱟᱱ ᱵᱩᱫᱷᱤ ᱜᱩᱱ ᱵᱤᱨᱫᱟᱹ ᱠᱚ ᱪᱮᱫ ᱢᱟ᱾ ᱫᱮᱞᱟ ᱛᱚᱵᱮ ᱛᱮᱦᱮᱧ ᱫᱚ ᱟᱵᱚ ᱵᱟᱨ ᱯᱚᱫ ᱵᱚᱱ ᱯᱟᱲᱦᱟᱣ ᱧᱚᱜ ᱞᱮᱱ ᱜᱮ᱾ ᱱᱚᱣᱟ ᱛᱮᱦᱮᱧ ᱡᱟᱦᱟᱸᱧ ᱯᱟᱲᱦᱟᱣ ᱯᱮᱭᱟ, ᱚᱱᱟ ᱫᱚ ᱡᱚᱛᱚ ᱦᱚᱲ ᱜᱮᱯᱮ ᱵᱟᱲᱟᱭᱟ᱾ ᱩᱲᱤᱭᱟᱹ ᱛᱮ, ᱩᱲᱤᱭᱟᱹ, ᱤᱝᱞᱤᱥ, ᱦᱤᱱᱫᱤ ᱡᱚᱛᱚᱣᱟᱜ ᱛᱮᱜᱮ ᱯᱮ ᱵᱟᱲᱟᱭᱟ᱾ ᱢᱮᱱᱠᱷᱟᱱ ᱟᱵᱚ ᱥᱟᱱᱛᱟᱲᱤ ᱛᱮ ᱪᱮᱫ ᱞᱮᱠᱟ ᱵᱚᱱ ᱢᱮᱱᱟ, ᱚᱱᱟ ᱵᱚᱱ ᱵᱟᱲᱟᱭᱟ᱾ ᱟᱹᱭᱟᱹᱛ ᱨᱮ ᱞᱟᱜᱟᱛᱚᱜ ᱠᱟᱱ, ᱪᱮᱫ ᱚᱞ ᱟᱠᱟᱱᱟ? ᱟᱹᱭᱟᱹᱛ ᱨᱮ ᱞᱟᱜᱟᱛᱚᱜ ᱠᱟᱱ ᱪᱤᱠᱷᱱᱟᱹ ᱠᱚ᱾ ᱢᱮᱱᱮᱜᱼᱟᱭ, ᱟᱹᱭᱟᱹᱛ ᱨᱮ ᱞᱟᱜᱟᱛᱚᱜ ᱠᱟᱱ ᱪᱤᱠᱷᱱᱟᱹ ᱠᱚ᱾ ᱢᱟᱱᱮ ᱟᱹᱭᱟᱹᱛ ᱢᱟᱱᱮ ᱯᱮ ᱵᱩᱡᱷᱟᱹᱣ ᱫᱟᱲᱮᱭᱟᱜ ᱠᱟᱱᱟ, ᱟᱹᱭᱟᱹᱛ ᱫᱚ ᱢᱤᱫᱴᱤᱡ ᱥᱮᱱᱴᱮᱱᱥ ᱠᱟᱱᱟ, ᱚᱱᱟ ᱵᱟᱠᱭᱚ ᱡᱟᱦᱟᱸ ᱩᱲᱤᱭᱟᱹ ᱛᱮᱵᱚᱱ ᱢᱮᱱᱟ, ᱤᱝᱞᱤᱥ ᱛᱮᱵᱚᱱ ᱢᱮᱱᱟ ᱥᱮᱱᱴᱮᱱᱥ᱾ ᱚᱱᱟᱨᱮ ᱞᱟᱜᱟᱛᱚᱜ ᱠᱟᱱ ᱪᱤᱠᱷᱱᱟᱹ ᱠᱚ, ᱚᱱᱟ ᱠᱚᱵᱚᱱ ᱧᱮᱞ ᱞᱮᱜᱮ ᱪᱮᱫ ᱪᱮᱫ ᱪᱤᱠᱷᱱᱟᱹ ᱠᱚ ᱢᱮᱱᱟᱜᱼᱟ᱾ ᱯᱩᱭᱞᱩ ᱨᱮᱫᱚ ᱵᱚᱱ ᱧᱮᱞᱟ ᱢᱩᱪᱟᱹᱫ᱾ ᱢᱮᱱᱮᱫᱼᱟ ᱢᱩᱪᱟᱹᱫ ᱫᱚ ᱱᱚᱜᱼᱚᱭ ᱛᱟᱭ ᱪᱤᱠᱷᱱᱟᱹ ᱯᱮ ᱧᱮᱞᱟ, ᱱᱚᱜᱼᱚᱭ ᱱᱚᱣᱟ ᱫᱚ ᱜᱟᱨ ᱟᱠᱟᱱᱟ ᱢᱤᱫᱴᱤᱡ, ᱚᱱᱟ ᱫᱚ ᱢᱩᱪᱟᱹᱫ ᱨᱮᱱᱟᱜ ᱪᱤᱠᱷᱱᱟᱹ ᱠᱟᱱᱟ᱾ ᱱᱚᱣᱟ ᱫᱚ ᱟᱹᱭᱟᱹᱛ ᱢᱩᱪᱟᱹᱫ ᱮᱱ ᱨᱮᱭᱟᱜ ᱪᱤᱠᱷᱱᱟᱹ᱾ ᱢᱮᱱᱮᱫᱼᱟ ᱢᱤᱫᱴᱤᱡ ᱡᱩᱫᱤ ᱟᱹᱭᱟᱹᱛ ᱵᱚᱱ ᱢᱩᱪᱟᱹᱫ ᱠᱮᱜᱼᱟ, ᱢᱟᱱᱮ ᱥᱮᱱᱴᱮᱱᱥ ᱡᱩᱫᱤ ᱟᱵᱚ ᱵᱚᱱ ᱢᱩᱪᱟᱹᱫ ᱠᱮᱜᱼᱟ, ᱮᱱᱠᱷᱟᱱ ᱫᱚ ᱟᱵᱚ ᱢᱩᱪᱟᱹᱫ ᱪᱤᱱᱦᱟᱹ ᱵᱚᱱ ᱮᱢᱮᱜᱼᱟ᱾ ᱫᱟᱹᱭᱠᱟᱹ ᱞᱮᱠᱟᱛᱮ ᱱᱚᱰᱮ ᱵᱚᱱ ᱧᱮᱞᱮᱫ ᱜᱮᱭᱟ, ᱚᱱᱟ ᱫᱚ ᱥᱟᱨᱡᱚᱢ ᱫᱟᱨᱮ ᱠᱟᱱᱟ᱾ ᱚᱱᱟ ᱫᱚ ᱪᱮᱫ ᱠᱟᱱᱟ? ᱚᱱᱟ ᱫᱚ ᱥᱟᱨᱡᱚᱢ ᱫᱟᱨᱮ ᱠᱟᱱᱟ᱾ ᱱᱚᱣᱟ ᱫᱚ ᱱᱚᱰᱮ ᱦᱟᱹᱨᱤᱡ ᱜᱮ ᱟᱹᱭᱟᱹᱛ ᱢᱩᱪᱟᱹᱫ ᱮᱱᱟ᱾ ᱮᱱᱠᱷᱟᱱ ᱫᱚ ᱢᱩᱪᱟᱹᱫ ᱨᱮᱱᱟᱜ ᱱᱚᱜᱼᱚᱭ ᱱᱚᱰᱮ ᱯᱮ ᱧᱮᱞ ᱜᱮᱭᱟ, ᱱᱚᱜᱼᱚᱭ ᱱᱚᱣᱟ ᱫᱚ ᱪᱤᱠᱷᱱᱟᱹᱧ ᱮᱢ ᱠᱮᱜᱼᱟ᱾ ᱚᱱᱠᱟᱜᱮ ᱚᱱᱟ ᱯᱚᱨᱮ ᱵᱚᱱ ᱧᱮᱞᱟ ᱠᱮᱪᱮᱫ᱾ ᱠᱮᱪᱮᱫ ᱫᱚ ᱪᱮᱫ ᱠᱟᱱᱟ, ᱚᱱᱟ ᱵᱚᱱ ᱧᱮᱞᱟ᱾ ᱚᱱᱟ ᱦᱚᱸ ᱟᱹᱭᱟᱹᱛ ᱨᱮᱜᱮ ᱞᱟᱜᱟᱣ ᱛᱚᱜᱼᱟ᱾ ᱟᱹᱭᱟᱹᱛ ᱠᱮᱪᱮᱫ ᱮᱱ ᱨᱮᱭᱟᱜ ᱪᱤᱠᱷᱱᱟᱹ᱾ ᱟᱹᱭᱟᱹᱛ ᱠᱮᱪᱮᱫ ᱮᱱ ᱨᱮᱭᱟᱜ ᱪᱤᱠᱷᱱᱟᱹ᱾ ᱱᱚᱰᱮ ᱯᱮ ᱫᱟᱹᱭᱠᱟᱹ ᱞᱮᱠᱟᱛᱮ ᱯᱮ ᱧᱮᱞᱮᱜᱼᱟ, ᱛᱮᱦᱮᱧ ᱦᱟᱴ ᱠᱷᱚᱱ ᱵᱤᱞᱟᱹᱛᱤ, ᱪᱮᱫ ᱮ ᱢᱮᱱᱟ? ᱛᱮᱦᱮᱧ ᱦᱟᱴ ᱠᱷᱚᱱ ᱵᱤᱞᱟᱹᱛᱤ, ᱵᱮᱸᱜᱟᱲ, ᱟᱲᱟᱜ ᱠᱚᱧ ᱠᱤᱨᱤᱧ ᱠᱮᱜᱼᱟ᱾ ᱢᱮᱱᱮᱜᱼᱟᱭ, ᱛᱮᱦᱮᱧ ᱦᱟᱴ ᱠᱷᱚᱱ ᱵᱤᱞᱟᱹᱛᱤ, ᱵᱮᱸᱜᱟᱲ, ᱟᱲᱟᱜ ᱠᱚᱧ ᱠᱤᱨᱤᱧ ᱠᱮᱜᱼᱟ᱾ ᱱᱚᱣᱟ ᱫᱚ ᱢᱤᱫᱴᱤᱡ ᱟᱹᱭᱟᱹᱛ ᱦᱩᱭᱱᱟ, ᱢᱤᱫᱴᱤᱡ ᱟᱹᱭᱟᱹᱛ ᱦᱩᱭᱱᱟ᱾ ᱚᱱᱟ ᱛᱟᱞᱟ ᱛᱟᱞᱟ ᱨᱮ ᱱᱚᱰᱮ ᱢᱤᱫᱴᱤᱡ ᱵᱤᱞᱟᱹᱛᱤ ᱦᱩᱭᱱᱟ, ᱱᱚᱰᱮ ᱵᱮᱸᱜᱟᱲ ᱦᱩᱭᱱᱟ, ᱱᱚᱰᱮ ᱟᱲᱟᱜ᱾ ᱱᱩᱠᱩ ᱠᱚ ᱩᱱᱠᱩᱭ ᱠᱮᱪᱮᱫ, ᱢᱟᱱᱮ ᱠᱮᱪᱮᱫ ᱠᱮᱜᱼᱟ᱾ ᱱᱩᱠᱩ ᱡᱩᱫᱤ ᱟᱹᱰᱤ ᱰᱷᱮᱨ ᱱᱚᱝᱠᱟ ᱡᱤᱱᱤᱥ ᱠᱚ ᱛᱟᱦᱮᱱᱟ, ᱮᱱᱠᱷᱟᱱ ᱫᱚ ᱱᱚᱝᱠᱟ ᱵᱚᱱ ᱠᱮᱪᱮᱫ ᱠᱮᱪᱮᱫ ᱟᱛᱮᱫ ᱵᱚᱱ ᱦᱟᱹᱴᱤᱧ ᱦᱟᱹᱴᱤᱧ ᱟᱛᱮᱫ ᱵᱚᱱ ᱤᱭᱟᱹᱭᱟ᱾ ᱱᱚᱜᱼᱚᱭ ᱱᱚᱝᱠᱟ ᱠᱮᱪᱮᱫ ᱫᱚ ᱱᱚᱰᱮ ᱞᱟᱜᱟᱛᱚᱜ ᱠᱟᱱᱟ, ᱱᱚᱜᱼᱚᱭ ᱱᱚᱝᱠᱟ ᱞᱟᱜᱟᱛᱮᱱᱟ ᱟᱹᱭᱟᱹᱛ ᱨᱮ᱾ ᱛᱟᱨᱯᱚᱨᱮ ᱚᱱᱟ ᱯᱚᱨᱮ ᱵᱚᱱ ᱧᱮᱞ ᱠᱮᱫ ᱪᱮᱫ? ᱯᱷᱟᱨᱠᱟ᱾ ᱯᱷᱟᱨᱠᱟ ᱫᱚ ᱚᱠᱟᱨᱮ ᱞᱟᱜᱟᱛᱚᱜ ᱠᱟᱱᱟ, ᱚᱱᱟ ᱢᱟᱵᱚᱱ ᱵᱟᱰᱟᱭ ᱜᱮᱭᱟ ᱯᱟᱞᱮ ᱡᱚᱛᱚ ᱦᱚᱲ ᱜᱮ᱾ ᱱᱚᱣᱟ ᱠᱚᱫᱚ ᱢᱟᱱᱮ ᱵᱚᱱ ᱵᱟᱰᱟᱭ ᱜᱮᱭᱟ, ᱮᱱᱛᱮ ᱨᱮᱦᱚᱸ ᱟᱨ ᱫᱚᱦᱲᱟ ᱵᱚᱱ ᱱᱚᱣᱟ ᱟᱵᱚ ᱥᱟᱱᱛᱟᱲᱤ ᱛᱮ ᱚᱠᱟ ᱞᱮᱠᱟ ᱵᱚᱱ ᱢᱮᱱᱟ, ᱚᱱᱟ ᱵᱚᱱ ᱵᱟᱰᱟᱭ ᱧᱚᱜᱟ᱾ ᱱᱚᱰᱮ ᱢᱮᱱᱟᱜ ᱪᱮᱫ ᱮ ᱢᱮᱱᱟ? ᱟᱹᱭᱟᱹᱛ ᱨᱮ ᱠᱮᱪᱟᱜ ᱠᱮᱪᱟᱜ ᱦᱟᱹᱴᱤᱧ ᱠᱚ ᱛᱚᱸᱜᱮ ᱤᱫᱤ ᱨᱮᱭᱟᱜ ᱪᱤᱠᱷᱱᱟᱹ᱾ ᱟᱹᱭᱟᱹᱛ ᱨᱮ ᱠᱮᱪᱟᱜ ᱠᱮᱪᱟᱜ ᱦᱟᱹᱴᱤᱧ ᱠᱚ, ᱢᱟᱱᱮ ᱦᱟᱹᱴᱤᱧ ᱠᱚ ᱛᱚᱸᱜᱮ ᱤᱫᱤ ᱨᱮᱭᱟᱜ ᱪᱤᱠᱷᱱᱟᱹ ᱠᱟᱱᱟ᱾ ᱚᱱᱟ ᱨᱮᱱᱟᱜ ᱫᱟᱹᱭᱠᱟᱹ ᱛᱮᱠᱷᱟᱱ ᱵᱮᱥ ᱯᱮ ᱴᱷᱤᱠᱟᱹ ᱫᱟᱲᱮᱭᱟᱜᱼᱟ᱾ ᱱᱚᱜᱼᱚᱭ, ᱱᱚᱰᱮ ᱚᱞ ᱟᱠᱟᱱᱟ ᱱᱚᱜᱼᱚᱭ, ᱱᱚᱰᱮ ᱯᱮ ᱧᱮᱞᱮᱜᱼᱟ ᱯᱷᱟᱨᱟᱠ ᱮᱱᱟ᱾ ᱱᱚᱜᱼᱚᱭ ᱱᱚᱰᱮ ᱢᱤᱫᱴᱟᱝ ᱢᱟᱨᱟᱝ ᱤᱪᱟᱹᱜ ᱦᱟᱹᱠᱩᱭ ᱢᱮᱱᱟᱭᱟ᱾ ᱱᱚᱜᱼᱚᱭ ᱯᱮ ᱧᱮᱞ ᱠᱮᱜᱼᱟ, ᱱᱚᱜᱼᱚᱭ ᱱᱚᱰᱮ ᱯᱷᱟᱨᱟᱠ ᱮᱱᱟ᱾ ᱚᱱᱠᱟᱜᱮ ᱯᱷᱟᱨᱟᱠ ᱨᱮᱱᱟᱜ ᱦᱚᱸᱯᱮ ᱴᱷᱤᱠᱟᱹ ᱠᱮᱜᱼᱟ, ᱯᱷᱟᱨᱠᱟ ᱨᱮᱱᱟᱜ ᱦᱚᱸᱯᱮ ᱴᱷᱤᱠᱟᱹ ᱠᱮᱜᱼᱟ᱾ ᱛᱟᱨᱯᱚᱨᱮ ᱚᱱᱟ ᱯᱚᱨᱮ ᱪᱮᱛᱮᱫ᱾ ᱢᱮᱱᱮᱫᱼᱟ, ᱪᱮᱛᱮᱫ ᱫᱚ ᱚᱠᱟᱨᱮ ᱞᱟᱜᱟᱛᱚᱜᱼᱟ? ᱨᱚᱲ ᱟᱠᱟᱱ ᱞᱮᱠᱟ ᱠᱟᱛᱷᱟ ᱪᱤᱠᱷᱱᱟᱹ ᱠᱟᱱᱟ᱾ ᱪᱮᱛᱮᱫ ᱨᱮᱱᱟᱜ ᱫᱚ ᱨᱚᱲ ᱟᱠᱟᱱ ᱠᱟᱛᱷᱟ ᱪᱤᱠᱷᱱᱟᱹ᱾ ᱱᱚᱰᱮ ᱯᱮ ᱫᱟᱹᱭᱠᱟᱹ ᱞᱮᱠᱟᱛᱮ ᱵᱮᱥ ᱯᱮ ᱵᱩᱡᱷᱟᱹᱣ ᱫᱟᱲᱮᱭᱟᱜᱼᱟ᱾ ᱪᱮᱛᱮᱫ, ᱱᱚᱰᱮ ᱧᱮᱞ ᱢᱟ, ᱚᱲᱟᱜ ᱰᱷᱤᱝᱠᱤ ᱜᱮ ᱛᱟᱭᱟᱱ᱾ ᱢᱤᱫᱴᱤᱡ ᱢᱤᱫᱴᱤᱡ ᱡᱟᱦᱟᱸ ᱪᱮ ᱚᱱᱟ ᱱᱤᱛᱤ ᱵᱟᱬᱤ ᱞᱮᱠᱟ ᱢᱤᱫᱴᱤᱡ ᱢᱤᱫᱴᱤᱡ ᱛᱟᱦᱮᱸ ᱠᱚᱜᱼᱟ, ᱠᱩᱭᱮᱴ ᱞᱮᱠᱟ, ᱚᱱᱟ ᱠᱚᱨᱮ ᱪᱮᱛᱮᱫ ᱞᱟᱜᱟᱜᱼᱟ᱾ ᱪᱮᱛᱮᱫ ᱫᱚ ᱵᱚᱱ ᱞᱟᱜᱟᱛᱮᱜᱼᱟ ᱚᱱᱟ ᱠᱚᱨᱮ᱾ ᱚᱲᱟᱜ ᱰᱷᱤᱝᱠᱤ ᱜᱮ ᱛᱟᱭᱟᱱ᱾ ᱢᱮᱱᱟᱹᱧ ᱚᱲᱟᱜ ᱰᱷᱤᱝᱠᱤ ᱜᱮ ᱛᱟᱭᱟᱱ, ᱱᱚᱣᱟ ᱨᱮᱱᱟᱝ ᱫᱚ ᱵᱮᱥ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱚᱱᱟ ᱨᱮᱱᱟᱝ ᱢᱮᱱᱮᱛ ᱠᱚᱫᱚ ᱪᱮᱫ ᱠᱟᱱᱟ? ᱢᱟᱱᱮ ᱚᱠᱛᱚ ᱠᱚ ᱚᱱᱠᱟ ᱵᱚᱫᱚᱞ ᱞᱮᱱᱠᱷᱟᱱ ᱢᱤᱫ ᱫᱷᱟᱣ ᱢᱤᱫ ᱫᱷᱟᱣ ᱚᱲᱟᱜ ᱦᱚᱲ ᱦᱚᱸᱠᱚ ᱛᱟᱭᱟᱱᱚᱜᱼᱟ, ᱚᱱᱟ ᱱᱟᱦᱟᱜ ᱮ ᱢᱮᱱᱮᱫᱼᱟ᱾ ᱚᱱᱟ ᱠᱚᱨᱮ ᱪᱤᱛᱟᱹᱨ ᱞᱟᱜᱟᱣᱱᱟ ᱱᱚᱰᱮ᱾ ᱛᱟᱨᱯᱚᱨᱮ ᱚᱱᱟ ᱞᱮᱠᱟᱜᱮ ᱟᱨ ᱢᱤᱫᱴᱤᱡ ᱟᱹᱲᱟᱹ, ᱟᱨ ᱢᱤᱫᱴᱤᱡ ᱟᱹᱭᱟᱹᱛᱤᱧ ᱚᱞ ᱟᱠᱟᱫ, ᱚᱱᱟ ᱠᱷᱟᱱ ᱵᱮᱥ ᱯᱮ ᱵᱩᱡᱷᱟᱹᱣ ᱫᱟᱲᱮᱭᱟᱜᱼᱟ᱾ ᱟᱨ ᱢᱤᱫᱴᱤᱡ ᱟᱹᱭᱟᱹᱛ ᱵᱚᱱ ᱧᱮᱞ ᱞᱮᱜᱮ᱾ ᱚᱱᱟ ᱫᱷᱤᱨᱤ ᱫᱚ ᱯᱩᱸᱰ ᱜᱮᱭᱟ, ᱚᱱᱟᱛᱮ ᱯᱩᱸᱰ ᱫᱷᱤᱨᱤ ᱢᱮᱱᱛᱮ ᱵᱚ ᱢᱮᱛᱟᱜᱼᱟ᱾ ᱚᱱᱟ ᱫᱷᱤᱨᱤ ᱫᱚ ᱯᱩᱸᱰ ᱜᱮᱭᱟ, ᱚᱱᱟᱛᱮ ᱯᱩᱸᱰ ᱫᱷᱤᱨᱤ ᱢᱮᱱᱛᱮ ᱵᱚ ᱢᱮᱛᱟᱜᱼᱟ᱾ ᱱᱚᱰᱮ ᱯᱮ ᱧᱮᱞᱟ, ᱱᱚᱰᱮ ᱯᱩᱸᱰ ᱫᱷᱤᱨᱤ ᱨᱮ ᱪᱮᱛᱮᱫ ᱞᱟᱜᱟᱣᱮᱱᱟ᱾ ᱱᱚᱜᱼᱚᱭ ᱱᱚᱰᱮ ᱨᱚᱲ ᱟᱠᱟᱱᱟ, ᱱᱚᱜᱼᱚᱭ ᱱᱚᱣᱟ ᱪᱮᱫ ᱠᱟᱛᱷᱟ, ᱱᱚᱜᱼᱚᱭ ᱱᱚᱣᱟ ᱯᱩᱸᱰ ᱫᱷᱤᱨᱤ ᱨᱮᱱᱟᱝ ᱵᱚᱱ ᱨᱚᱲ ᱟᱠᱟᱜᱼᱟ, ᱚᱱᱟᱛᱮ ᱱᱚᱰᱮ ᱯᱩᱸᱰ ᱫᱷᱤᱨᱤ ᱨᱮᱫᱚ ᱪᱮᱛᱮᱫ ᱞᱟᱜᱟᱣᱮᱱᱟ᱾ ᱚᱱᱮ ᱚᱱᱠᱟ ᱜᱮ ᱞᱟᱜᱟᱛᱚᱜᱼᱟ ᱨᱚᱲ ᱟᱠᱟᱱ ᱞᱮᱠᱟ ᱠᱟᱛᱷᱟ ᱠᱚ᱾ ᱱᱚᱜᱼᱚ ᱱᱚᱣᱟ ᱯᱩᱸᱰ ᱫᱷᱤᱨᱤ ᱠᱟᱛᱷᱟ ᱛᱮᱜᱮ ᱵᱚᱱ ᱨᱚᱲ ᱟᱠᱟᱜᱼᱟ᱾ ᱛᱟᱨᱯᱚᱨᱮ ᱚᱱᱟ ᱯᱚᱨᱮ ᱵᱚᱱ ᱧᱮᱞ ᱞᱮᱜᱮ ᱟᱨ ᱪᱮᱫ ᱪᱮᱫ ᱢᱮᱱᱟᱜᱼᱟ ᱪᱤᱠᱷᱱᱟᱹ ᱠᱚ᱾ ᱛᱟᱨᱯᱚᱨᱮ ᱱᱚᱜᱼᱚᱭ ᱱᱚᱣᱟ ᱦᱟᱹᱲᱩᱵ, ᱱᱚᱣᱟ ᱦᱚᱸᱯᱮ ᱵᱟᱲᱟᱭ ᱜᱮᱭᱟ, ᱤᱝᱞᱤᱥ ᱠᱚᱛᱮ ᱦᱚᱸᱯᱮ ᱵᱟᱲᱟᱭᱟ, ᱱᱚᱣᱟ ᱫᱚ ᱤᱝᱞᱤᱥ ᱩᱲᱤᱭᱟᱹ ᱛᱮᱦᱚᱸ ᱡᱚᱛᱚᱣᱟᱜ ᱛᱮᱜᱮ ᱯᱮ ᱵᱟᱲᱟᱭᱟ, ᱢᱮᱱᱠᱷᱟᱱ ᱟᱵᱚ ᱥᱟᱱᱛᱟᱲ ᱛᱮ ᱦᱟᱹᱲᱩᱵ ᱵᱚᱱ ᱢᱮᱱᱮᱫᱼᱟ᱾ ᱱᱚᱜᱼᱚᱭ ᱱᱚᱣᱟ ᱪᱤᱱᱦᱟᱹ ᱪᱚᱱᱫᱨᱚ ᱵᱚᱱᱫᱷᱚᱱᱤ ᱵᱚᱱ ᱢᱮᱱᱮᱫᱼᱟ, ᱚᱱᱟ ᱵᱨᱟᱠᱮᱴ ᱡᱟᱦᱟᱸ ᱤᱝᱞᱤᱥ ᱛᱮᱫᱚ, ᱚᱱᱟ ᱚᱠᱟᱨᱮ ᱞᱟᱜᱟᱛᱚᱜ ᱠᱟᱱᱟ ᱵᱚᱱ ᱧᱮᱞᱟ᱾ ᱟᱹᱲᱟᱹ ᱠᱚ ᱵᱟᱝᱠᱷᱟᱱ ᱠᱟᱛᱷᱟ ᱠᱚ ᱞᱟᱹᱜᱤᱫ ᱮᱴᱟᱜᱟᱜ ᱠᱚ ᱡᱩᱴᱤᱡ ᱞᱮᱱᱨᱮ ᱟᱨ ᱵᱟᱝᱠᱷᱟᱱ ᱚᱱᱟ ᱨᱮᱭᱟᱜ ᱢᱮᱱᱮᱛ ᱠᱚ ᱚᱱᱟ ᱛᱚᱸᱜᱮ ᱨᱮ ᱦᱟᱹᱲᱩᱵ ᱫᱚᱦᱚᱭ ᱨᱮᱭᱟᱜ ᱪᱤᱠᱷᱱᱟᱹ᱾ ᱢᱟᱱᱮ ᱮᱴᱟᱜᱟᱜ ᱠᱟᱛᱷᱟ ᱠᱚ ᱢᱮᱱᱮᱛ ᱠᱚ, ᱢᱮᱱᱮᱛ ᱢᱟᱱᱮ ᱫᱚ ᱱᱟᱦᱟᱜ ᱢᱟᱱᱮ, ᱚᱱᱟ ᱨᱮᱱᱟᱜ ᱢᱟᱱᱮ ᱠᱚ ᱛᱟᱦᱮᱱᱟ᱾ ᱟᱨ ᱵᱟᱠᱷᱟᱱ ᱡᱟᱦᱟᱸ ᱡᱤᱱᱤᱥ ᱜᱮ ᱚᱱᱟ ᱵᱚᱱ ᱮᱴᱟᱜᱟᱜ ᱨᱚᱲ ᱛᱮ ᱪᱮᱫ ᱵᱚᱱ ᱢᱮᱛᱟᱜ ᱠᱟᱱᱟ, ᱚᱱᱟ ᱩᱱ ᱡᱚᱠᱷᱟᱜ ᱠᱚ ᱚᱱᱟ ᱛᱚᱸᱜᱮ ᱨᱮᱜᱮ, ᱢᱟᱱᱮ ᱡᱟᱦᱟᱸ ᱟᱹᱲᱟᱹ ᱥᱩᱨ ᱨᱮᱜᱮ ᱱᱟᱦᱟᱜ, ᱡᱟᱦᱟᱸ ᱟᱹᱲᱟᱹ ᱨᱮᱱᱟᱝ ᱜᱮ ᱮᱴᱟᱜᱟᱜ ᱢᱮᱱᱮᱛ ᱢᱮᱱᱟᱜᱼᱟ, ᱚᱱᱟ ᱟᱹᱲᱟᱹ ᱛᱚᱸᱜᱮ ᱨᱮᱜᱮ ᱚᱱᱟ ᱫᱚ ᱦᱟᱹᱲᱩᱵ ᱠᱟᱛᱮ ᱫᱚᱦᱚᱭᱟ᱾ ᱱᱚᱰᱮ ᱫᱟᱹᱭᱠᱟᱹ ᱛᱮ ᱵᱮᱥ ᱵᱚᱱ ᱵᱩᱡᱷᱟᱹᱣ ᱫᱟᱲᱮᱭᱟᱜᱼᱟ᱾ ᱥᱮᱫ ᱛᱮᱫ, ᱱᱚᱰᱮ ᱦᱚᱸ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱦᱚᱸ ᱪᱮᱛᱮᱫ ᱞᱟᱜᱟᱣ ᱟᱠᱟᱱ ᱜᱮᱭᱟ᱾ ᱥᱮᱫ ᱛᱮᱫ ᱨᱚᱲ ᱫᱚ ᱥᱮᱦᱮᱫ ᱵᱚ ᱢᱮᱛᱟᱜᱼᱟ᱾ ᱢᱟᱱᱮ ᱥᱮᱫ ᱛᱮᱫ ᱨᱚᱲ ᱫᱚ ᱥᱮᱦᱮᱫ ᱵᱚ ᱢᱮᱛᱟᱜᱼᱟ᱾ ᱥᱮᱦᱮᱫ ᱫᱚ ᱱᱟᱠᱷᱟ ᱦᱚᱸᱵᱚᱱ ᱢᱮᱛᱟᱜᱼᱟ᱾ ᱮᱱᱠᱷᱟᱱ ᱥᱮᱦᱮᱫ ᱨᱮᱱᱟᱝ ᱢᱮᱱᱮᱛ ᱦᱚᱸ ᱦᱩᱭᱩᱜ ᱠᱟᱱᱟ ᱱᱟᱠᱷᱟ, ᱟᱨ ᱵᱟᱠᱷᱟᱱ ᱥᱮᱫ, ᱢᱟᱱᱮ ᱟᱹᱰᱤ ᱰᱷᱮᱨ ᱢᱮᱱᱟᱜᱼᱟ᱾ ᱚᱱᱟ ᱡᱟᱦᱟᱱᱟᱜ ᱫᱤᱜᱚ ᱵᱚᱱ ᱢᱮᱱᱟ, ᱫᱤᱥᱟᱹ ᱦᱚᱸᱵᱚᱱ ᱢᱮᱱᱟ, ᱫᱤᱜᱚ ᱱᱟᱦᱟᱜ ᱡᱟᱦᱟᱸ, ᱚᱱᱟᱜᱮ ᱥᱮᱫ ᱛᱮᱫ ᱜᱮ ᱱᱟᱦᱟᱜ ᱱᱟᱠᱷᱟ ᱵᱚᱱ ᱢᱮᱱᱟ᱾ ᱮᱱᱠᱷᱟᱱ ᱫᱚ ᱱᱟᱠᱷᱟ ᱦᱚᱸ ᱦᱩᱭᱩᱜ ᱠᱟᱱᱟ᱾ ᱮᱱᱠᱷᱟᱱ ᱱᱚᱰᱮ ᱱᱟᱠᱷᱟ ᱫᱚ ᱚᱱᱟ ᱛᱚᱸᱜᱮ ᱨᱮᱜᱮ, ᱱᱚᱜᱼᱚᱭ ᱱᱚᱣᱟ ᱥᱮᱦᱮᱫ ᱛᱚᱸᱜᱮ ᱨᱮᱜᱮ ᱱᱟᱠᱷᱟ ᱦᱚᱸᱭ ᱦᱟᱹᱲᱩᱵ ᱫᱚᱦᱚ ᱠᱟᱜᱼᱟ, ᱱᱚᱜᱼᱚᱭ ᱱᱚᱣᱟ ᱤᱭᱟᱹᱛᱮ, ᱦᱟᱹᱲᱩᱵ ᱛᱮ ᱵᱚ ᱢᱮᱛᱟᱜᱼᱟ᱾ ᱚᱱᱠᱟᱜᱮ ᱛᱟᱨᱯᱚᱨᱮ ᱚᱱᱟ ᱯᱚᱨᱮ ᱵᱚᱱ ᱪᱮᱫ ᱵᱚᱱ ᱧᱮᱞᱟ? ᱠᱩᱠᱞᱤ᱾ ᱱᱚᱣᱟ ᱫᱚ ᱟᱹᱰᱤ ᱥᱚᱠᱛᱚ ᱜᱮᱯᱮ, ᱱᱚᱣᱟ ᱫᱚ ᱡᱚᱛᱚ ᱦᱚᱲ ᱜᱮᱵᱚᱱ ᱵᱟᱲᱟᱭᱟ᱾ ᱠᱩᱠᱞᱤ, ᱡᱟᱦᱟᱱᱟᱜ ᱠᱩᱥᱪᱮᱱ ᱢᱟᱨᱠ ᱡᱟᱦᱟᱸ ᱵᱚᱱ ᱢᱮᱱᱮᱫᱼᱟ, ᱯᱨᱚᱥᱱᱚ ᱵᱟᱪᱚᱠ ᱪᱤᱱᱦᱟᱹ ᱡᱟᱦᱟᱸ ᱵᱚᱱ ᱢᱮᱱᱟ, ᱚᱱᱟ ᱡᱚᱛᱚ ᱦᱚᱲ ᱜᱮᱵᱚᱱ ᱵᱟᱲᱟᱭᱟ᱾ ᱢᱮᱱᱠᱷᱟᱱ ᱟᱵᱚ ᱠᱩᱠᱞᱤ ᱵᱚᱱ ᱢᱮᱱᱟ ᱟᱵᱚ ᱥᱟᱱᱛᱟᱲ ᱛᱮᱫᱚ, ᱠᱩᱞᱤ ᱡᱚᱝ ᱟᱹᱭᱟᱹᱛ ᱨᱮᱭᱟᱜ ᱢᱩᱪᱟᱹᱫ ᱪᱤᱠᱷᱱᱟᱹ᱾ ᱠᱩᱞᱤ ᱡᱚᱝ ᱟᱹᱭᱟᱹᱛ ᱨᱮᱭᱟᱜ ᱢᱩᱪᱟᱹᱫ ᱪᱤᱠᱷᱱᱟᱹ᱾ ᱱᱚᱣᱟ ᱫᱚ ᱢᱩᱪᱟᱹᱫ ᱨᱮᱜᱮ ᱞᱟᱜᱟᱜᱼᱟ, ᱞᱟᱜᱟᱛᱚᱜᱼᱟ᱾ ᱚᱱᱟ ᱫᱚ ᱠᱩᱞᱤ ᱡᱚᱝ ᱡᱚᱠᱷᱟ᱾ ᱢᱟᱱᱮ ᱱᱚᱰᱮ ᱠᱩᱞᱤᱭᱮ ᱠᱟᱱᱟ, ᱪᱤᱠᱤ ᱫᱚ ᱪᱮᱫ ᱵᱚ ᱢᱮᱛᱟᱜᱼᱟ? ᱱᱚᱰᱮ ᱚᱞ ᱟᱠᱟᱱᱟ, ᱪᱤᱠᱤ ᱪᱮᱫ ᱵᱚ ᱢᱮᱛᱟᱜᱼᱟ? ᱱᱚᱣᱟ ᱦᱚᱧ ᱯᱟᱲᱦᱟᱣ ᱟᱠᱟᱫ ᱵᱚᱱ ᱜᱮᱭᱟ᱾ ᱱᱚᱣᱟ ᱫᱚ ᱢᱟᱲᱟᱝ ᱵᱷᱤᱰᱤᱭᱳ ᱥᱮᱫ ᱠᱚᱨᱮ ᱯᱮ ᱧᱮᱞ ᱯᱮ, ᱨᱚᱱᱚᱲ ᱨᱮᱱᱟᱜ ᱠᱟᱱ ᱜᱮᱭᱟ᱾ ᱪᱤᱠᱤ ᱫᱚ ᱪᱮᱫ ᱵᱚ ᱢᱮᱛᱟᱜᱼᱟ? ᱱᱚᱰᱮ ᱯᱮ ᱧᱮᱞᱮᱫ ᱜᱮᱭᱟ, ᱱᱚᱰᱮ ᱮᱱᱠᱷᱟᱱ ᱠᱩᱠᱞᱤ ᱨᱮᱱᱟᱜ ᱪᱤᱱᱦᱟᱹ ᱱᱚᱜᱼᱚᱭ ᱱᱚᱰᱮ ᱞᱟᱜᱟᱣᱮᱱᱟ᱾ ᱟᱨ ᱫᱚᱦᱲᱟ ᱚᱱᱟ ᱪᱤᱠᱤ ᱫᱚ ᱪᱮᱫ ᱵᱚ ᱢᱮᱛᱟᱜᱼᱟ, ᱟᱨ ᱫᱚᱦᱲᱟᱧ ᱞᱟᱹᱭ ᱟᱯᱮ ᱠᱟᱱᱟ᱾ ᱚᱞ ᱠᱚ ᱨᱮᱭᱟᱜ ᱜᱟᱨ ᱪᱤᱠᱷᱱᱟᱹ ᱨᱚᱲ ᱜᱮ ᱪᱤᱠᱤ ᱵᱚ ᱢᱮᱛᱟᱜᱼᱟ᱾ ᱪᱮᱫ ᱮ ᱢᱮᱱᱟ? ᱚᱞ ᱠᱚ ᱨᱮᱭᱟᱜ ᱜᱟᱨ ᱪᱤᱠᱷᱱᱟᱹ ᱨᱚᱲ ᱜᱮ ᱪᱤᱠᱤ ᱫᱚᱵᱚᱱ ᱢᱮᱛᱟᱜ ᱠᱟᱱᱟ᱾ ᱛᱟᱨᱯᱚᱨᱮ ᱚᱱᱟ ᱯᱚᱨᱮ ᱟᱨ ᱪᱮᱫ ᱪᱮᱫ ᱪᱤᱠᱷᱱᱟᱹ ᱠᱚ ᱢᱮᱱᱟᱜᱼᱟ, ᱚᱱᱟ ᱵᱚᱱ ᱧᱮᱞ ᱞᱮᱜᱮ᱾ ᱛᱟᱨᱯᱚᱨᱮ ᱱᱚᱰᱮ ᱚᱞ ᱟᱠᱟᱱᱟ ᱛᱚᱯᱟᱜ᱾ ᱛᱚᱯᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱛᱚᱯᱟᱜ ᱱᱚᱣᱟ ᱦᱚᱸ ᱪᱮᱫ ᱞᱮᱠᱟᱱᱟᱜ ᱠᱟᱱᱟ, ᱚᱠᱟ ᱟᱹᱭᱟᱹᱛ ᱨᱮ ᱞᱟᱜᱟᱜᱼᱟ, ᱚᱠᱟ ᱞᱮᱠᱟ ᱞᱟᱜᱟᱜᱼᱟ, ᱚᱱᱟ ᱵᱚᱱ ᱧᱮᱞ ᱞᱮᱜᱮ᱾ ᱢᱮᱱᱮ ᱟᱹᱭᱟᱹᱛ ᱛᱚᱯᱟᱜ ᱮᱱ ᱨᱮᱭᱟᱜ ᱪᱤᱠᱷᱱᱟᱹ᱾ ᱱᱚᱣᱟ ᱦᱚᱸ ᱟᱹᱭᱟᱹᱛ ᱛᱚᱯᱟᱜ ᱮᱱ ᱨᱮᱭᱟᱜ ᱪᱤᱠᱷᱱᱟᱹ ᱠᱟᱱᱟ᱾ ᱟᱹᱭᱟᱹᱛ ᱛᱚᱯᱟᱜ ᱮᱱ ᱨᱮᱭᱟᱜ ᱪᱤᱠᱷᱱᱟᱹ ᱠᱟᱱᱟ ᱱᱚᱣᱟ ᱫᱚ᱾ ᱱᱚᱰᱮ ᱫᱟᱹᱭᱠᱟᱹ ᱯᱮ ᱧᱮᱞ ᱠᱮᱫ ᱠᱷᱟᱱ ᱯᱩᱨᱟᱹ ᱯᱮ ᱴᱷᱤᱠᱟᱹ ᱫᱟᱲᱮᱭᱟᱜᱼᱟ᱾ ᱤᱧ ᱠᱚᱯᱷᱤ ᱵᱟᱹᱧ ᱠᱩᱥᱤᱭᱟᱜᱼᱟ᱾ ᱚᱞ ᱟᱠᱟᱱᱟ ᱪᱮᱫ? ᱤᱧ ᱠᱚᱯᱷᱤ ᱵᱟᱹᱧ ᱠᱩᱥᱤᱭᱟᱜᱼᱟ᱾ ᱱᱚᱰᱮ ᱛᱚᱯᱟᱜ ᱪᱤᱱᱦᱟᱹ ᱞᱟᱜᱟᱣᱮᱱᱟ᱾ ᱤᱧ ᱪᱟ ᱫᱚᱧ ᱠᱩᱥᱤᱭᱟᱜᱼᱟ᱾ ᱢᱮᱱᱮ ᱤᱧ ᱫᱚ ᱠᱚᱯᱷᱤ ᱵᱟᱹᱧ ᱠᱩᱥᱤᱭᱟᱜᱼᱟ, ᱢᱮᱱᱠᱷᱟᱱ ᱱᱟᱦᱟᱜ ᱪᱮᱫ, ᱪᱟ ᱫᱚᱧ ᱠᱩᱥᱤᱭᱟᱜᱼᱟ, ᱚᱱᱟᱭ ᱢᱮᱱᱮᱜᱼᱟ᱾ ᱮᱱᱠᱷᱟᱱ ᱱᱚᱰᱮ ᱵᱟᱹᱧ ᱠᱩᱥᱤᱭᱟᱜᱼᱟ, ᱱᱚᱰᱮ ᱫᱚ ᱛᱚᱯᱟᱜ ᱮᱱᱟ᱾ ᱟᱨ ᱩᱱᱤ ᱜᱮ, ᱢᱟᱱᱮ ᱱᱚᱰᱮ ᱜᱮ ᱢᱤᱫ ᱦᱚᱲ ᱜᱮ ᱱᱟᱦᱟᱜ ᱨᱚᱲᱮᱜᱼᱟ ᱵᱟᱨᱭᱟ ᱡᱤᱱᱤᱥ᱾ ᱮᱱᱠᱷᱟᱱ ᱱᱚᱰᱮ ᱛᱟᱞᱟᱨᱮ ᱛᱚᱯᱟᱜ ᱮᱱᱟ᱾ ᱚᱱᱮ ᱚᱱᱠᱟ ᱠᱚ ᱟᱹᱭᱟᱹᱛ ᱛᱟᱦᱮᱱᱟ, ᱚᱱᱮ ᱚᱱᱟ ᱟᱹᱭᱟᱹᱛ ᱠᱚᱨᱮ ᱞᱟᱜᱟᱛᱚᱜᱼᱟ ᱱᱚᱣᱟ ᱫᱚ᱾ ᱛᱟᱨᱯᱚᱨᱮ ᱚᱱᱠᱟ ᱜᱮ, ᱛᱟᱨᱯᱚᱨᱮ ᱱᱚᱣᱟ ᱫᱚ ᱦᱟᱦᱟᱲᱟ᱾ ᱦᱟᱦᱟᱲᱟ ᱦᱚᱸᱯᱮ ᱵᱟᱰᱟᱭ ᱜᱮᱭᱟ ᱚᱠᱟ ᱠᱚᱨᱮ ᱞᱟᱜᱟᱛᱚᱜᱼᱟ᱾ ᱱᱚᱜᱼᱚ ᱱᱚᱣᱟ ᱠᱚᱫᱚ ᱛᱟᱭ ᱪᱤᱠᱷᱱᱟᱹ ᱠᱟᱱᱟ᱾ ᱱᱚᱜᱼᱚ ᱱᱚᱣᱟ ᱦᱚᱸ ᱛᱚᱯᱟᱜ ᱨᱮᱱᱟᱜ ᱱᱚᱣᱟ ᱫᱚ ᱪᱤᱠᱷᱱᱟᱹ ᱠᱟᱱᱟ᱾ ᱱᱚᱣᱟ ᱜᱮ ᱦᱟᱹᱲᱩᱵ, ᱢᱟᱱᱮ ᱱᱚᱣᱟ ᱫᱚ ᱦᱟᱦᱟᱲᱟ ᱨᱮᱱᱟᱜ ᱪᱤᱠᱷᱱᱟᱹ ᱫᱚ ᱱᱚᱜᱼᱚ ᱱᱚᱝᱠᱟ, ᱡᱟᱦᱟᱸ ᱵᱤᱥᱢᱚᱭ ᱥᱩᱪᱚᱠ ᱠᱚ ᱢᱮᱱᱮᱫᱼᱟ ᱠᱚ, ᱚᱱᱟ ᱫᱚ ᱚᱠᱟ ᱠᱚᱨᱮ ᱞᱟᱜᱟᱛᱚᱜᱼᱟ? ᱟᱭᱩ ᱜᱚ, ᱢᱟᱱᱮ ᱡᱟᱦᱟᱸ ᱛᱤᱥ, ᱡᱟᱦᱟᱸ ᱛᱤᱱ ᱡᱚᱠᱷᱚᱱ ᱵᱚᱱ ᱦᱟᱦᱟᱲᱟ ᱜᱚᱫᱚᱜ ᱠᱟᱱᱟ, ᱟᱭᱩ ᱜᱚ, ᱟᱭᱩ ᱜᱚ, ᱟᱭᱩ ᱜᱚ, ᱩᱱ ᱡᱚᱠᱷᱚᱱ ᱵᱚᱱ ᱪᱮᱫ ᱵᱚᱱ ᱞᱟᱜᱟᱣ ᱜᱚᱫᱮᱜᱼᱟ? ᱩᱱ ᱡᱚᱠᱷᱚᱱ ᱫᱚ ᱦᱟᱦᱟᱲᱟ ᱨᱮᱱᱟᱜ ᱪᱤᱠᱷᱱᱟᱹ ᱵᱚᱱ ᱞᱟᱜᱟᱭᱟ᱾ ᱚᱱᱠᱟᱜᱮ ᱵᱟᱵᱟ ᱞᱳ, ᱡᱟᱦᱟᱸ ᱵᱚᱱ ᱢᱮᱱᱟ ᱵᱟᱵᱟ ᱞᱳ, ᱢᱟᱱᱮ ᱧᱮᱞ ᱛᱮ ᱦᱟᱸᱜ ᱢᱤᱫᱴᱤᱡ ᱵᱚᱱ ᱵᱷᱟᱹᱲᱩᱢ ᱵᱷᱟᱜᱚᱜ ᱠᱟᱱ ᱞᱮᱠᱟᱱᱟᱜ, ᱩᱱ ᱡᱚᱠᱷᱚᱱ ᱵᱚᱱ ᱞᱟᱜᱟᱣᱮᱜᱼᱟ ᱱᱚᱣᱟ ᱦᱟᱦᱟᱲᱟ ᱨᱮᱱᱟᱜ ᱪᱤᱛᱟᱹᱨ ᱫᱚ᱾ ᱱᱚᱣᱟ ᱫᱚ ᱦᱟᱦᱟᱲᱟ ᱜᱮᱵᱚᱱ ᱵᱩᱡᱷᱟᱹᱣ ᱜᱚᱫᱟ, ᱧᱮᱞ ᱛᱟᱨᱟ ᱡᱟᱦᱟᱱᱟᱜ ᱜᱮ ᱦᱟᱦᱟᱲᱟ ᱜᱮᱵᱚᱱ ᱵᱩᱡᱷᱟᱹᱣ ᱜᱚᱫᱟ, ᱚᱱᱮ ᱚᱱᱠᱟᱱᱟᱜ᱾ ᱩᱱ ᱡᱚᱠᱷᱚᱱ ᱱᱚᱣᱟ ᱨᱮᱱᱟᱝ ᱫᱚ, ᱱᱚᱣᱟ ᱪᱤᱠᱷᱱᱟᱹ ᱫᱚ ᱞᱟᱜᱟᱜᱼᱟ᱾ ᱛᱟᱨᱯᱚᱨᱮ ᱚᱱᱠᱟᱜᱮ ᱛᱮᱨᱪᱷᱟ, ᱛᱮᱨᱪᱷᱟ ᱫᱚ ᱚᱵᱽᱞᱤᱠ ᱠᱚ ᱢᱮᱱᱟ, ᱱᱚᱰᱮ ᱚᱞ ᱟᱠᱟᱱᱟ ᱚᱵᱽᱞᱤᱠ᱾ ᱛᱮᱨᱪᱷᱟ ᱫᱚ ᱛᱤᱱ ᱡᱚᱠᱷᱚᱱ ᱞᱟᱜᱟᱛᱚᱜᱼᱟ? ᱩᱱᱤ ᱫᱚ ᱠᱩᱪᱞᱟᱹ, ᱢᱮᱱᱮ ᱪᱮᱫ, ᱩᱱᱤ ᱫᱚ ᱠᱩᱪᱞᱟᱹ, ᱱᱚᱰᱮ ᱛᱮᱨᱪᱷᱟ ᱪᱤᱱᱦᱟᱹ ᱞᱟᱜᱟᱣ ᱠᱟᱱᱟ, ᱵᱤᱧ ᱠᱟᱱᱟᱭ᱾ ᱱᱚᱰᱮ ᱫᱚ ᱱᱚᱣᱟ ᱛᱮᱨᱪᱷᱟ ᱫᱚ ᱱᱟᱦᱟᱜ ᱵᱟᱝ, ᱢᱟᱱᱮ ᱩᱱᱤ ᱫᱚ ᱠᱩᱪᱞᱟᱹ ᱵᱟᱝᱠᱷᱟᱱ ᱵᱤᱧ ᱠᱟᱱᱟᱭ᱾ ᱢᱟᱱᱮ ᱥᱟᱺᱜᱤᱧ ᱠᱷᱚᱱᱟᱜ ᱵᱚᱱ ᱧᱮᱞᱮ ᱠᱟᱱᱟ ᱢᱤᱫᱴᱤᱡ, ᱮᱱᱠᱷᱟᱱ ᱩᱱᱤ ᱫᱚ ᱱᱟᱦᱟᱜ ᱟᱵᱚ ᱵᱚᱱ ᱧᱮᱞᱮ ᱠᱟᱱᱟ, ᱵᱟᱵᱚᱱ ᱴᱷᱤᱠᱟᱹ ᱫᱟᱲᱮᱭᱟᱭ ᱠᱟᱱᱟ ᱩᱱᱤ ᱫᱚ ᱵᱤᱧ ᱠᱟᱱᱟᱭ ᱪᱮ ᱱᱟᱦᱟᱜ ᱠᱩᱪᱞᱟᱹ ᱠᱟᱱᱟ᱾ ᱩᱱ ᱡᱚᱠᱷᱚᱱ ᱵᱚᱱ ᱱᱚᱰᱮ ᱵᱚᱱ ᱵᱟᱨᱭᱟ ᱵᱚᱱ ᱱᱚᱰᱮ ᱛᱮᱨᱪᱷᱟ ᱵᱚᱱ ᱞᱟᱜᱟᱣ ᱠᱮᱜᱼᱟ, ᱩᱱᱤ ᱫᱚ ᱠᱩᱪᱞᱟᱹ ᱠᱟᱱᱟᱭ ᱵᱟᱝᱠᱷᱟᱱ ᱵᱤᱧ ᱠᱟᱱᱟᱭ ᱱᱟᱦᱟᱜ᱾ ᱡᱟᱦᱟᱱᱟᱜ ᱜᱮ ᱱᱟᱦᱟᱜ ᱚᱸᱰᱮ ᱵᱚᱱ ᱤᱭᱟᱹ ᱠᱮᱜᱼᱟ, ᱩᱱ ᱡᱚᱠᱷᱚᱱ ᱠᱚ ᱱᱚᱣᱟ ᱛᱮᱨᱪᱷᱟ ᱫᱚᱵᱚᱱ ᱞᱟᱜᱟᱣᱟ᱾ ᱟᱨ ᱵᱟᱠᱷᱟᱱ ᱢᱤᱢᱤᱫᱴᱮᱱ ᱡᱟᱭᱜᱟ ᱠᱚᱨᱮ ᱦᱟᱹᱠᱩ 1 ᱠᱤᱞᱳ, ᱛᱤᱱᱟᱹᱜ ᱱᱚᱰᱮ ᱚᱞ ᱟᱠᱟᱱᱟ? 180 ᱴᱟᱠᱟ᱾ ᱴᱟᱠᱟ ᱵᱚᱫᱚᱞ ᱛᱮ ᱱᱚᱝᱠᱟ ᱵᱚᱱ ᱥᱞᱟᱥ ᱵᱚᱱ ᱮᱢᱟ, ᱥᱞᱟᱥ ᱜᱮ ᱱᱚᱣᱟ ᱱᱚᱝᱠᱟ ᱚᱵᱽᱞᱤᱠ ᱵᱚᱱ ᱮᱢ ᱠᱮᱜᱼᱟ, ᱛᱟᱨᱯᱚᱨᱮ ᱵᱚᱱ ᱦᱟᱭᱯᱮᱱ ᱵᱚᱱ ᱮᱢ ᱠᱮᱜᱼᱟ, ᱱᱚᱣᱟ ᱯᱷᱟᱨᱠᱟ ᱱᱚᱝᱠᱟ ᱵᱚᱱ ᱜᱟᱨ ᱧᱚᱜ ᱠᱮᱜᱼᱟ᱾ ᱱᱚᱜᱼᱚᱭ ᱱᱚᱣᱟ ᱠᱚᱨᱮ ᱦᱚᱸ ᱟᱵᱚ ᱵᱚᱱ ᱞᱟᱜᱟᱛᱮᱜᱼᱟ᱾ ᱱᱚᱜᱼᱚᱭ ᱱᱚᱝᱠᱟ ᱦᱟᱱᱟ ᱱᱚᱣᱟ ᱮᱢᱟᱱ ᱛᱮᱢᱟᱱ ᱠᱚᱨᱮ ᱵᱚᱱ ᱞᱟᱜᱟᱛᱮᱜᱼᱟ᱾ ᱟᱨ ᱢᱟᱱᱮ ᱦᱚᱨᱚᱬ ᱵᱚᱱ ᱴᱷᱤᱠᱟᱹ ᱟᱠᱟᱫ ᱜᱮᱭᱟ, ᱚᱱᱟ ᱫᱚ ᱦᱟᱴᱟᱬ ᱵᱚᱱ ᱢᱮᱱᱮᱫᱼᱟ ᱟᱵᱚ ᱥᱟᱱᱛᱟᱲ ᱛᱮᱫᱚ᱾ ᱚᱱᱟ ᱫᱚ ᱟᱹᱣᱨᱤᱧ ᱯᱟᱲᱦᱟᱣ ᱵᱚᱱᱟ, ᱚᱱᱟ ᱱᱟᱦᱟᱜ ᱤᱧ ᱯᱟᱲᱦᱟᱣ ᱵᱚᱱ ᱜᱮᱭᱟ, ᱚᱱᱟ ᱫᱚ ᱛᱟᱭᱱᱚᱢ ᱫᱷᱟᱨᱟᱛᱮ᱾ ᱚᱱᱟ ᱦᱚᱸ ᱱᱚᱝᱠᱟᱱ ᱫᱷᱟᱨᱟ ᱪᱤᱠᱷᱱᱟᱹ ᱠᱟᱱ ᱜᱮᱭᱟ, ᱚᱱᱟ ᱦᱚᱸ ᱱᱚᱣᱟ ᱛᱮᱜᱮ ᱵᱚᱱ ᱤᱭᱟᱹ ᱵᱷᱮᱜᱮᱫᱮᱜᱼᱟ᱾ ᱛᱟᱨᱯᱚᱨᱮ ᱚᱱᱟ ᱯᱚᱨᱮ ᱵᱚᱱ ᱧᱮᱞ ᱜᱮᱭᱟ, ᱱᱚᱜᱼᱚᱭ ᱱᱚᱰᱮ ᱫᱚ, ᱱᱚᱰᱮ ᱯᱮ ᱧᱮᱞ ᱜᱮᱭᱟ, ᱱᱚᱰᱮ ᱧᱮᱞ ᱯᱮ, ᱱᱚᱣᱟ ᱫᱚ ᱪᱤᱠᱷᱱᱟᱹ ᱠᱟᱱᱟ᱾ ᱛᱟᱨᱯᱚᱨᱮ ᱥᱟᱱᱛᱟᱲ ᱛᱮᱫᱚ ᱪᱮᱫ ᱵᱚᱱ ᱢᱮᱛᱟᱜ ᱠᱟᱱᱟ ᱟᱨ ᱤᱝᱞᱤᱥ ᱛᱮ ᱪᱮᱫ ᱵᱚᱱ ᱢᱮᱛᱟᱜ ᱠᱟᱱᱟ᱾ ᱱᱚᱰᱮ ᱱᱚᱣᱟ ᱯᱮ ᱴᱷᱤᱠᱟᱹ ᱠᱮᱜᱼᱟ, ᱱᱚᱣᱟ ᱢᱟ ᱢᱩᱪᱟᱹᱫ ᱨᱮᱱᱟᱝ ᱪᱤᱠᱷᱱᱟᱹ ᱠᱟᱱᱟ, ᱢᱩᱪᱟᱹᱫ ᱢᱟᱱᱮ ᱟᱹᱭᱟᱹᱛ ᱨᱮᱱᱟᱝ ᱢᱩᱪᱟᱹᱫ ᱨᱮ ᱞᱟᱜᱟᱜᱼᱟ, ᱚᱱᱟ ᱠᱷᱟᱹᱛᱤᱨ ᱢᱩᱪᱟᱹᱫ ᱵᱚᱱ ᱢᱮᱱ ᱠᱮᱜᱼᱟ᱾ ᱟᱹᱭᱟᱹᱛ ᱠᱚ ᱢᱩᱪᱟᱹᱫ ᱠᱮᱫ ᱠᱷᱟᱱ ᱩᱱ ᱡᱚᱠᱷᱚᱱ ᱞᱟᱜᱟᱛᱚᱜᱼᱟ᱾ ᱱᱚᱣᱟ ᱫᱚ ᱤᱝᱞᱤᱥ ᱛᱮᱫᱚ ᱯᱷᱩᱞ ᱥᱴᱚᱯ, ᱢᱟᱱᱮ ᱯᱷᱩᱞ ᱥᱴᱚᱯ ᱵᱚᱱ ᱢᱮᱱᱮᱜᱼᱟ᱾ ᱚᱱᱟ ᱫᱚ ᱤᱝᱞᱤᱥ ᱨᱮᱭᱟᱜ ᱪᱤᱠᱷᱱᱟᱹ ᱫᱚ ᱱᱚᱜᱼᱚᱭ ᱱᱚᱝᱠᱟ, ᱢᱟᱱᱮ ᱢᱤᱫᱴᱤᱡ ᱰᱚᱴ ᱚᱱᱟ ᱞᱟᱛᱟᱨ ᱨᱮ᱾ ᱛᱟᱨᱯᱚᱨᱮ ᱚᱱᱠᱟᱜᱮ ᱠᱮᱪᱮᱫ, ᱱᱚᱣᱟ ᱫᱚ ᱠᱮᱪᱮᱫ ᱠᱟᱱᱟ᱾ ᱠᱮᱪᱮᱫ ᱫᱚ ᱟᱵᱚ ᱠᱚᱢᱟ ᱵᱚᱱ ᱢᱮᱱᱮᱜᱼᱟ ᱤᱝᱞᱤᱥ ᱛᱮᱫᱚ, ᱟᱨ ᱟᱵᱚ ᱢᱟᱵᱚᱱ ᱠᱮᱪᱮᱫ ᱵᱚᱱ ᱢᱮᱱᱮᱜᱼᱟ᱾ ᱱᱚᱣᱟ ᱫᱚ ᱤᱝᱞᱤᱥ ᱛᱮᱦᱚᱸ ᱠᱚᱢᱟ ᱠᱚ ᱢᱮᱱᱮᱜᱼᱟ᱾ ᱱᱚᱜᱼᱚᱭ ᱱᱚᱝᱠᱟ ᱪᱤᱠᱷᱱᱟᱹ ᱛᱟᱭ, ᱱᱚᱜᱼᱚᱭ ᱱᱚᱝᱠᱟ᱾ ᱛᱟᱨᱯᱚᱨᱮ ᱚᱱᱟ ᱯᱚᱨᱮ ᱛᱚᱯᱟᱜ, ᱛᱚᱯᱟᱜ ᱦᱚᱸᱯᱮ ᱴᱷᱤᱠᱟᱹ ᱠᱮᱫ ᱜᱮᱭᱟ᱾ ᱛᱚᱯᱟᱜ ᱫᱚ ᱥᱮᱢᱤᱠᱚᱞᱚᱱ ᱵᱚᱱ ᱢᱮᱱᱮᱜᱼᱟ ᱤᱝᱞᱤᱥ ᱛᱮᱫᱚ, ᱥᱮᱢᱤᱠᱚᱞᱚᱱ, ᱟᱨ ᱟᱵᱚ ᱥᱟᱱᱛᱟᱲ ᱛᱮᱫᱚ ᱛᱚᱯᱟᱜ ᱵᱚᱱ ᱢᱮᱱᱮᱜᱼᱟ᱾ ᱛᱟᱨᱯᱚᱨᱮ ᱚᱱᱟ ᱯᱚᱨᱮ ᱱᱚᱜᱼᱚᱭ ᱱᱚᱣᱟ ᱫᱚ ᱯᱷᱟᱨᱠᱟ ᱠᱟᱱᱟ᱾ ᱯᱷᱟᱨᱠᱟ ᱫᱚ ᱱᱟᱦᱟᱜ ᱦᱟᱭᱯᱮᱱ ᱡᱟᱦᱟᱸ ᱵᱚᱱ ᱢᱮᱱᱮᱜᱼᱟ, ᱯᱷᱟᱨᱠᱟ ᱫᱚ ᱦᱟᱭᱯᱮᱱ ᱵᱚᱱ ᱢᱮᱱᱮᱜᱼᱟ, ᱤᱝᱞᱤᱥ ᱛᱮᱦᱚᱸ ᱦᱟᱭᱯᱮᱱ ᱜᱮᱵᱚᱱ ᱢᱮᱱᱮᱜᱼᱟ᱾ ᱛᱟᱨᱯᱚᱨᱮ ᱚᱱᱟ ᱫᱚ ᱪᱮᱛᱮᱫ, ᱪᱮᱛᱮᱫ ᱨᱮᱱᱟᱜ ᱫᱚ ᱠᱳᱴᱮᱥᱚᱱ, ᱠᱳᱴᱮᱥᱚᱱ ᱢᱟᱨᱠ ᱡᱟᱦᱟᱸ ᱵᱚᱱ ᱢᱮᱱᱟ, ᱠᱳᱴᱮᱥᱚᱱ ᱢᱟᱨᱠ ᱵᱚᱱ ᱢᱮᱱᱟ ᱤᱝᱞᱤᱥ ᱛᱮᱫᱚ, ᱟᱨ ᱟᱵᱚ ᱢᱟ ᱪᱮᱛᱮᱫ ᱵᱚᱱ ᱢᱮᱱᱟ ᱱᱚᱜᱼᱚᱭ ᱱᱚᱝᱠᱟ᱾ ᱛᱟᱨᱯᱚᱨᱮ ᱚᱱᱟ ᱯᱚᱨᱮ ᱦᱟᱹᱲᱩᱵ, ᱦᱟᱹᱲᱩᱵ ᱫᱚ ᱟᱵᱚ ᱫᱚ ᱦᱟᱹᱲᱩᱵ ᱵᱚᱱ ᱢᱮᱱᱮᱜᱼᱟ, ᱟᱨ ᱵᱨᱮᱠᱮᱴ ᱫᱚ ᱤᱝᱞᱤᱥ ᱛᱮᱵᱚᱱ ᱢᱮᱱᱟ ᱵᱨᱟᱠᱮᱴ᱾ ᱛᱟᱨᱯᱚᱨᱮ ᱚᱱᱟ ᱯᱚᱨᱮ ᱠᱩᱠᱞᱤ, ᱠᱩᱠᱞᱤ ᱨᱮᱱᱟᱜ ᱪᱤᱠᱷᱱᱟᱹ ᱫᱚ ᱱᱚᱜᱼᱚᱭ ᱱᱚᱝᱠᱟ ᱠᱩᱠᱞᱤ, ᱚᱱᱟ ᱫᱚ ᱠᱚᱥᱪᱮᱱ ᱢᱟᱨᱠ ᱵᱚᱱ ᱢᱮᱱᱮᱜᱼᱟ ᱤᱝᱞᱤᱥ ᱛᱮᱫᱚ᱾ ᱛᱟᱨᱯᱚᱨᱮ ᱚᱱᱠᱟᱜᱮ ᱦᱟᱦᱟᱲᱟ, ᱦᱟᱦᱟᱲᱟ ᱨᱮᱱᱟᱜ ᱠᱚᱯᱮ ᱧᱮᱞ ᱠᱮᱜᱼᱟ, ᱱᱚᱜᱼᱚᱭ ᱱᱚᱝᱠᱟ ᱦᱟᱦᱟᱲᱟ ᱫᱚ ᱮᱠᱥᱠᱞᱟᱢᱮᱥᱚᱱ ᱢᱟᱨᱠ ᱵᱚᱱ ᱢᱮᱛᱟᱜ ᱠᱟᱱᱟ, ᱦᱟᱦᱟᱲᱟ ᱮᱠᱥᱠᱞᱟᱢᱮᱥᱚᱱ ᱢᱟᱨᱠ ᱵᱚᱱ ᱢᱮᱛᱟᱜ ᱠᱟᱱᱟ ᱤᱝᱞᱤᱥ ᱛᱮᱫᱚ᱾ ᱟᱵᱚ ᱫᱚ ᱦᱟᱦᱟᱲᱟ᱾ ᱢᱟᱱᱮ ᱱᱚᱝᱠᱟ ᱜᱮ ᱢᱤᱢᱤᱫᱴᱮᱱ, ᱱᱚᱣᱟ ᱫᱚ ᱟᱵᱚ ᱡᱟᱦᱟᱸ ᱛᱤᱱᱟᱹᱜ ᱟᱵᱚ ᱵᱚᱱ ᱱᱚᱣᱟ ᱫᱚᱵᱚᱱ ᱞᱟᱜᱟᱛᱮᱜᱼᱟ, ᱢᱟᱱᱮ ᱥᱟᱱᱛᱟᱲ ᱛᱮ ᱡᱟᱦᱟᱸ ᱛᱤᱱᱟᱹᱜ ᱜᱮ ᱯᱩᱛᱷᱤ ᱠᱚᱠᱚ ᱚᱞᱮᱜᱼᱟ, ᱩᱱ ᱡᱚᱠᱷᱚᱱ ᱟᱵᱚ ᱱᱩᱠᱩ ᱱᱩᱠᱩ ᱪᱤᱛᱟᱹᱨ ᱠᱚᱵᱚᱱ ᱵᱟᱹᱲᱛᱤ ᱵᱚᱱ ᱞᱟᱜᱟᱣᱮᱫ ᱠᱚᱣᱟ᱾ ᱚᱱᱟᱛᱮ ᱱᱩᱱᱟᱹᱜ ᱜᱤᱧ ᱞᱟᱹᱭ ᱦᱟᱛᱟᱲ ᱟᱵᱚᱱ ᱠᱟᱱᱟ᱾ ᱟᱨᱦᱚᱸ ᱚᱱᱠᱟ ᱟᱹᱰᱤ ᱰᱷᱮᱨ ᱢᱮᱱᱟᱜ ᱜᱮᱭᱟ᱾ ᱚᱱᱟ ᱠᱚᱦᱚᱸ ᱥᱟᱱᱛᱟᱲ ᱛᱮ ᱤᱝᱞᱤᱥ ᱛᱮ, ᱥᱟᱱᱛᱟᱲ ᱛᱮ ᱪᱮᱫ ᱵᱚᱱ ᱢᱮᱱᱟ, ᱚᱱᱟ ᱠᱚᱦᱚᱸ ᱟᱫᱷᱟᱱ ᱠᱚᱫᱚ ᱟᱹᱣᱨᱤ ᱵᱚᱱ ᱵᱟᱰᱟᱭᱚᱜ ᱜᱮᱭᱟ ᱟᱨ ᱟᱫᱷᱟᱱ ᱠᱚᱫᱚ ᱵᱚᱱ ᱵᱟᱰᱟᱭ ᱟᱠᱟᱫᱼᱟ᱾ ᱚᱱᱮ ᱚᱱᱠᱟ ᱵᱚᱱ ᱢᱮᱱᱮᱫᱼᱟ᱾ ᱢᱟ ᱛᱚᱵᱮ ᱱᱚᱣᱟ ᱠᱚ ᱵᱮᱥ ᱴᱷᱤᱠ ᱩᱭᱦᱟᱹᱨ ᱢᱟ, ᱚᱠᱟ ᱚᱠᱟ ᱡᱟᱭᱜᱟ ᱠᱚᱨᱮ ᱞᱟᱜᱟᱛᱚᱜ ᱠᱟᱱᱟ, ᱱᱚᱣᱟ ᱠᱚ ᱢᱟᱧ ᱞᱟᱹᱭᱟᱫ ᱯᱮᱭᱟ᱾ ᱟᱨ ᱡᱟᱦᱟᱸᱭ ᱠᱚ ᱵᱟᱠᱚ ᱵᱟᱲᱟᱭ ᱠᱷᱟᱱ ᱩᱱᱠᱩ ᱠᱚᱦᱚᱸ ᱞᱟᱹᱭ ᱟᱠᱚ ᱢᱟ᱾